ᱟᱪᱪᱷᱟ ᱫᱤᱫᱤ, ᱱᱤᱛᱚᱜ ᱤᱧ ᱱᱚᱣᱟ ᱠᱟᱛᱷᱟ ᱠᱩᱞᱤ ᱥᱟᱱᱟᱧ ᱠᱟᱱᱟ, ᱦᱚᱸᱜᱼᱚᱭ ᱡᱮ ᱟᱹᱰᱤ ᱜᱟᱱ ᱦᱚᱲ ᱵᱷᱤᱰᱤᱭᱳ ᱠᱚ ᱵᱮᱱᱟᱣᱮᱫᱼᱟ, ᱢᱮᱱᱠᱷᱟᱱ ᱥᱟᱶᱛᱟ ᱮᱵᱷᱮᱱ ᱦᱚᱸᱜᱼᱚᱭ ᱡᱮ ᱦᱤᱡᱩᱜ ᱠᱟᱱᱟ ᱜᱨᱟᱣᱩᱱᱰ ᱡᱤᱨᱳ ᱨᱮ, ᱢᱮᱱᱠᱷᱟᱱ ᱟᱹᱰᱤ ᱜᱟᱱ ᱦᱚᱲ ᱢᱮᱱᱟᱜ ᱠᱚᱣᱟ ᱡᱟᱦᱟᱸᱭ ᱫᱚ ᱥᱟᱺᱜᱤᱧ ᱠᱷᱚᱱ ᱠᱚ ᱵᱮᱱᱟᱣᱮᱫᱼᱟ, ᱟᱨ ᱟᱯᱮ ᱤᱫᱤ ᱠᱟᱛᱮ ᱟᱹᱰᱤ ᱜᱟᱱ ᱠᱟᱛᱷᱟ ᱠᱚ ᱨᱚᱲᱮᱫᱼᱟ, ᱟᱯᱮ ᱫᱚ ᱵᱟᱝᱢᱟ ᱦᱤᱝᱥᱟᱹᱜ ᱠᱟᱱᱟ ᱯᱮ, ᱟᱯᱮ ᱫᱚ ᱯᱩᱨᱟᱹ ᱵᱷᱩᱞ ᱯᱮ ᱨᱚᱲᱮᱫᱼᱟ, ᱟᱨ ᱚᱱᱠᱟᱱᱟᱜ ᱡᱟᱦᱟᱸ ᱠᱟᱛᱷᱟ ᱠᱚ ᱡᱟᱦᱟᱸ ᱫᱚ ᱥᱟᱱᱛᱟᱲ ᱥᱟᱶᱛᱟ ᱨᱮ ᱵᱟᱝ ᱥᱚᱵᱷᱟᱜᱼᱟ᱾ ᱱᱤᱛᱚᱜ ᱵᱚᱸᱜᱟ ᱵᱩᱨᱩ ᱠᱚ ᱱᱚᱰᱮ ᱥᱟᱹᱠᱷᱤ ᱠᱟᱛᱮ ᱟᱵᱚ ᱱᱚᱣᱟ ᱫᱷᱚᱨᱚᱢ ᱞᱚᱴᱟ ᱫᱟᱜ ᱫᱚᱦᱚ ᱠᱟᱛᱮ ᱵᱚᱱ ᱨᱚᱯᱚᱲ ᱠᱟᱱᱟ, ᱮᱱᱛᱮ ᱨᱮᱦᱚᱸ ᱡᱩᱫᱤ ᱵᱚᱸᱜᱟ ᱵᱩᱨᱩ ᱠᱚᱠᱚ ᱧᱩ ᱟᱛᱮ ᱠᱷᱟᱱ ᱤᱧ ᱤᱠᱟᱹᱧ ᱠᱷᱚᱡᱚᱜᱼᱟ, ᱢᱮᱱᱠᱷᱟᱱ ᱚᱱᱟ ᱠᱩᱠᱞᱤ ᱨᱟᱠᱟᱵ ᱛᱤᱧ ᱵᱟᱫᱽᱫᱷᱚᱜ ᱠᱟᱱᱟ᱾ ᱚᱱᱠᱟᱱ ᱠᱟᱛᱷᱟ ᱠᱚ ᱡᱟᱦᱟᱸᱭ ᱠᱚ ᱨᱚᱲᱮᱫ, ᱱᱩᱠᱩ ᱤᱫᱤ ᱠᱟᱛᱮ ᱟᱯᱮ ᱪᱮᱫ ᱞᱮᱠᱟᱱ ᱠᱟᱛᱷᱟ ᱯᱮ ᱞᱟᱹᱭᱟ, ᱥᱮ ᱩᱱᱠᱩ ᱜᱮ ᱴᱷᱤᱠ ᱠᱚ ᱢᱮᱱ ᱮᱫᱟ? ᱵᱟᱝ, ᱩᱱᱠᱩ ᱫᱚ ᱵᱮᱴᱷᱤᱠ ᱜᱮᱠᱚ ᱨᱚᱲ ᱮᱫᱟ᱾ ᱡᱟᱦᱟᱸᱭ ᱱᱚᱰᱮ ᱦᱮᱡ ᱠᱟᱛᱮ ᱮ ᱠᱟᱛᱷᱟ ᱤᱫᱤᱭᱟ, ᱩᱱᱤᱜᱮ ᱥᱚᱴᱷᱤᱠᱚᱜ ᱛᱟᱭᱟ᱾ ᱡᱟᱦᱟᱸᱭ ᱚᱱᱟ ᱚᱲᱟᱜ ᱨᱮ ᱵᱮᱱᱟᱭᱟᱭ ᱟᱨ ᱩᱱᱤᱭᱟᱜ ᱫᱚ ᱪᱤᱠᱟᱹᱛᱮ ᱥᱚᱴᱷᱤᱠᱚᱜ ᱛᱟᱞᱮ? ᱟᱞᱮ ᱟᱹᱛᱩ ᱦᱤᱡᱩᱜ ᱢᱮ ᱟᱨ ᱞᱟᱹᱭ ᱢᱮ, ᱠᱩᱞᱤ ᱞᱮᱢᱮ ᱥᱮ ᱧᱮᱞ ᱞᱮᱢ, ᱤᱫᱤ ᱞᱮᱢ, ᱛᱚᱵᱮ ᱥᱮᱞᱮ ᱯᱟᱹᱛᱭᱟᱹᱣ ᱟᱢᱟ᱾ ᱟᱢ ᱦᱚᱸ ᱚᱲᱟᱜ ᱨᱮ ᱵᱮᱱᱟᱣ ᱮᱫᱟᱢ ᱟᱨ ᱦᱟᱱᱟ ᱱᱚᱣᱟᱢ ᱢᱮᱱ ᱜᱤᱰᱤ ᱠᱟᱜ ᱠᱟᱱᱟ, ᱨᱚᱲ ᱜᱤᱰᱤ ᱠᱟᱜ ᱠᱟᱱᱟᱢ, ᱥᱟᱦᱟᱜ ᱵᱟᱝ ᱥᱟᱦᱟᱜ ᱠᱟᱛᱷᱟ ᱠᱚᱢ ᱨᱚᱲ ᱮᱫᱟ᱾ ᱚᱱᱟ ᱫᱚ ᱪᱮᱫ? ᱦᱳᱭ, ᱟᱫᱚ ᱡᱟᱦᱟᱸ ᱦᱟᱸᱜ ᱥᱟᱱᱛᱟᱲ ᱥᱟᱶᱛᱟ ᱞᱟᱹᱜᱤᱫ ᱡᱟᱦᱟᱸ ᱟᱵᱚᱣᱟᱜ ᱠᱟᱛᱷᱟ ᱠᱟᱱᱟ, ᱡᱟᱦᱟᱸ ᱟᱹᱲᱟᱹ ᱟᱹᱭᱟᱹᱛ ᱠᱟᱱ ᱛᱟᱵᱚᱱᱟ, ᱡᱟᱦᱟᱸ ᱠᱚᱵᱚᱱ ᱨᱚᱲᱟ ᱥᱟᱫᱷᱟᱨᱚᱱᱚᱛᱚ, ᱢᱮᱱᱠᱷᱟᱱ ᱵᱟᱝ ᱜᱟᱱᱚᱜᱼᱟ ᱞᱮᱠᱟᱱᱟᱜ ᱡᱟᱦᱟᱸ ᱨᱚᱲ ᱠᱚ ᱦᱚᱸ ᱨᱚᱲᱚᱜ ᱠᱟᱱᱟ᱾ ᱱᱤᱛᱚᱜ ᱟᱢ ᱱᱚᱣᱟ ᱤᱫᱤ ᱠᱟᱛᱮ ᱪᱮᱫ ᱮᱢ ᱢᱮᱱᱟ? ᱡᱟᱦᱟᱸ ᱵᱟᱝ ᱨᱚᱲᱟᱜ ᱠᱟᱛᱷᱟ ᱠᱚᱦᱚᱸ ᱟᱯᱮ ᱠᱚ ᱨᱚᱲᱮᱫ ᱯᱮᱭᱟ, ᱱᱚᱣᱟ ᱛᱤᱱᱟᱹᱜ ᱜᱟᱱ ᱞᱟᱡᱟᱣ ᱯᱮ ᱵᱩᱡᱷᱮᱜᱼᱟ ᱥᱮ ᱱᱚᱣᱟ ᱟᱯᱮ ᱨᱟᱹᱥᱠᱟᱹ ᱜᱮᱯᱮ ᱵᱩᱡᱷᱮᱜᱼᱟ? ᱵᱟᱝ, ᱵᱟᱝ, ᱱᱚᱣᱟ ᱫᱚ ᱟᱹᱰᱤ ᱞᱟᱡᱟᱣ ᱠᱟᱛᱷᱟ ᱠᱟᱱ ᱜᱮᱭᱟ᱾ ᱵᱳᱥ ᱜᱩᱰᱩ ᱫᱚ ᱟᱹᱰᱤ ᱛᱮᱫ ᱜᱮ ᱦᱟᱱᱟ ᱱᱚᱣᱟ ᱠᱟᱛᱷᱟᱭ ᱨᱚᱲ ᱮᱫᱟ ᱟᱨ ᱵᱮᱱᱟᱣ ᱮᱫᱟ᱾ ᱯᱚᱭᱥᱟ ᱡᱩᱫᱤ ᱵᱟᱝ ᱦᱩᱭᱩᱜ ᱠᱟᱱ ᱛᱟᱭᱟ ᱠᱷᱟᱡ ᱫᱚ ᱦᱤᱡᱩᱜ ᱢᱟ ᱟᱞᱮ ᱟᱹᱛᱩ, ᱡᱮᱞᱮᱧ ᱥᱮᱨᱮᱧ ᱟᱹᱛᱩ, ᱟᱞᱮ ᱯᱚᱭᱥᱟ ᱞᱮ ᱮᱢᱟ ᱦᱟᱭᱟ᱾ ᱟᱨ ᱚᱱᱟ ᱯᱚᱭᱥᱟ ᱛᱮ ᱟᱭᱟᱜ ᱥᱚᱝᱥᱟᱨᱮ ᱪᱟᱞᱟᱭᱟ᱾ ᱤᱧᱟᱹᱜ ᱧᱩᱛᱩᱢ ᱫᱚ ᱥᱟᱵᱤᱛᱨᱤ ᱢᱩᱨᱢᱩ, ᱟᱹᱛᱩ ᱫᱚ ᱡᱮᱞᱮᱧ ᱥᱮᱨᱮᱧ᱾ ᱱᱚᱣᱟ ᱞᱚᱴᱟ ᱫᱟᱜ ᱥᱟᱢᱟᱝ ᱠᱟᱛᱮ ᱞᱮ ᱢᱮᱱᱫᱟ, ᱡᱚᱛᱚ ᱠᱚᱜᱮ ᱥᱟᱹᱨᱤ ᱠᱟᱛᱷᱟ ᱜᱮᱞᱮ ᱨᱚᱲ ᱮᱫᱟ᱾ ᱫᱤᱥᱚᱢ ᱦᱚᱲ ᱟᱸᱡᱚᱢ ᱯᱮ ᱟᱨ ᱵᱮᱥ ᱴᱷᱤᱠ ᱵᱤᱪᱟᱨ ᱛᱟᱵᱚᱱ᱾ ᱟᱞᱮ ᱫᱚ ᱦᱤᱝᱥᱟ ᱫᱚ ᱵᱟᱞᱮ ᱦᱤᱝᱥᱟᱜ ᱠᱟᱱᱟ, ᱪᱮᱫ ᱦᱚᱸ ᱵᱟᱞᱮ ᱦᱤᱝᱥᱟ ᱟᱹᱠᱤᱱ ᱠᱟᱱᱟ᱾ ᱛᱚ ᱫᱤᱥᱚᱢ ᱦᱚᱲ ᱫᱚ ᱵᱮᱠᱟᱨ ᱜᱮ ᱵᱤᱱᱟᱹ ᱵᱩᱡᱽ ᱛᱮᱠᱚ ᱢᱮᱛᱟ ᱜᱤᱰᱤᱭᱟᱞᱮ ᱠᱟᱱᱟ ᱡᱮ ᱦᱤᱝᱥᱟᱜ ᱠᱟᱱᱟ ᱠᱚ᱾ ᱦᱤᱝᱥᱟ ᱞᱮᱠᱷᱟᱡ ᱫᱚ ᱥᱠᱩᱞ ᱠᱚ ᱪᱮᱫᱟᱜ ᱞᱮ ᱵᱮᱱᱟᱣ ᱦᱟᱭ ᱠᱮᱭᱟ ᱤᱱᱟᱹᱜ ᱰᱷᱮᱨ ᱡᱚᱛᱚ ᱦᱚᱲ ᱪᱟᱞᱟᱣ ᱪᱟᱞᱟᱛᱮ? ᱡᱟᱦᱟᱸᱭ ᱠᱚ ᱟᱹᱰᱤ ᱜᱟᱱ ᱠᱚ ᱢᱮᱱᱮᱜᱼᱟ, ᱥᱳᱥᱟᱞ ᱢᱤᱰᱤᱭᱟ ᱨᱮᱠᱚ ᱢᱮᱱᱮᱜᱼᱟ ᱡᱮ ᱱᱩᱠᱩ ᱫᱚᱠᱚ ᱮᱲᱮ ᱠᱟᱛᱷᱟ ᱠᱚ ᱨᱚᱲᱮᱜᱼᱟ, ᱟᱨᱚ ᱚᱱᱠᱟᱱᱟᱜ ᱵᱷᱟᱥᱟ ᱠᱚ ᱡᱟᱦᱟᱸ ᱠᱚ ᱵᱮᱵᱚᱦᱟᱨᱮᱜᱼᱟ, ᱡᱟᱦᱟᱸ ᱵᱷᱟᱥᱟ ᱠᱚᱠᱚ ᱵᱮᱵᱚᱦᱟᱨᱮᱜᱼᱟ ᱡᱟᱦᱟᱸ ᱫᱚ ᱥᱟᱱᱛᱟᱲ ᱥᱟᱶᱛᱟ ᱞᱟᱹᱜᱤᱫ ᱚᱱᱠᱟᱱᱟᱜ ᱫᱚ ᱵᱟᱝ ᱠᱟᱱᱟ᱾ ᱡᱟᱦᱟᱸ ᱟᱵᱚ ᱵᱚᱱ ᱨᱚᱲ ᱟᱛᱮᱱᱟ, ᱱᱚᱝᱠᱟᱱᱟᱜ ᱫᱚ ᱵᱟᱝ ᱠᱟᱱᱟ᱾ ᱥᱟᱱᱟᱢ ᱦᱚᱲ ᱮᱸᱜᱟ ᱦᱚᱱ ᱵᱟᱵᱚᱱ ᱟᱸᱡᱚᱢ ᱫᱟᱲᱮᱭᱟᱜᱼᱟ, ᱱᱚᱝᱠᱟᱱᱟᱜ ᱠᱟᱛᱷᱟ ᱠᱚᱦᱚᱸ ᱟᱯᱮ ᱠᱚ ᱤᱫᱤ ᱠᱟᱛᱮᱫ ᱠᱚ ᱢᱮᱱᱮᱜᱼᱟ᱾ ᱡᱟᱦᱟᱸᱭ ᱠᱚᱣᱟᱜ ᱧᱩᱛᱩᱢ ᱫᱚ ᱟᱯᱮ ᱠᱚᱜᱮ ᱱᱤᱥᱪᱚᱭ ᱯᱮ ᱵᱟᱲᱟᱭᱟ, ᱡᱩᱫᱤ ᱯᱮ ᱧᱮᱞ ᱟᱠᱟᱫᱟ ᱱᱤᱥᱪᱚᱭ᱾ ᱟᱯᱮ ᱯᱮ ᱵᱟᱲᱟᱭ ᱠᱷᱟᱱ ᱫᱚ ᱪᱮᱫ ᱯᱮ ᱵᱟᱲᱟᱭᱟ ᱟᱨ ᱚᱱᱟ ᱠᱚ ᱤᱫᱤ ᱠᱟᱛᱮ ᱪᱮᱫ ᱯᱮ ᱢᱮᱱᱟ, ᱟᱯᱮ ᱜᱮ ᱞᱟᱹᱭ ᱯᱮ᱾ ᱟᱯᱮᱭᱟᱜ ᱥᱚᱢᱢᱟᱱ ᱟᱯᱮ ᱴᱷᱮᱡ ᱜᱮ᱾ ᱟᱯᱮ ᱵᱟᱧᱪᱟᱣ ᱥᱟᱱᱟᱭᱮᱫ ᱯᱮᱭᱟ ᱥᱚᱢᱢᱟᱱ, ᱟᱯᱮ ᱡᱤᱞᱤᱧ ᱥᱮᱨᱮᱧ ᱦᱟᱨᱟ ᱵᱩᱨᱩ ᱥᱟᱱᱟᱭᱮᱫ ᱯᱮᱭᱟ, ᱚᱠᱟ ᱞᱮᱠᱟᱛᱮ ᱯᱮ ᱢᱤᱫᱚᱜᱼᱟ ᱟᱨ ᱩᱱᱠᱩ ᱠᱚ ᱤᱫᱤ ᱠᱟᱛᱮ ᱡᱟᱦᱟᱸᱭ ᱥᱟᱺᱜᱤᱧ ᱠᱷᱚᱱ ᱠᱚ ᱨᱚᱲᱮᱫ, ᱩᱱᱠᱩ ᱤᱫᱤ ᱠᱟᱛᱮ ᱪᱮᱫ ᱞᱮᱠᱟᱱ ᱠᱟᱛᱷᱟ ᱯᱮ ᱨᱚᱲᱟ? ᱵᱟᱲᱟᱭᱟᱞᱮ, ᱩᱱᱤ ᱵᱩᱥ ᱜᱩᱰᱩ ᱟᱨ ᱵᱮᱢᱟᱱ ᱠᱚᱲᱟ ᱯᱮ ᱢᱮᱛᱟᱭ ᱠᱟᱱᱟ ᱥᱮ? ᱩᱱᱤ ᱫᱚ ᱠᱚᱲᱟ ᱫᱚ ᱵᱟᱝ ᱠᱟᱱᱟ, ᱩᱱᱤ ᱫᱚ ᱰᱚᱨᱚ ᱠᱟᱱᱟ᱾ ᱟᱨ ᱵᱷᱩᱥ ᱜᱩᱰᱩ ᱦᱚᱸ᱾ ᱦᱮᱸ, ᱩᱱᱤ ᱵᱷᱩᱥ ᱜᱩᱰᱩ ᱯᱮ ᱢᱮᱱᱟ, ᱜᱩᱰᱩ ᱫᱚ ᱵᱟᱝ, ᱜᱩᱰᱩ ᱢᱟᱱᱮ ᱫᱟᱨᱮ ᱨᱮᱱ ᱜᱩᱰᱩ ᱠᱟᱱᱟ, ᱚᱲᱟᱜ ᱨᱮᱱ ᱜᱩᱰᱩ ᱫᱚ ᱵᱟᱝ ᱠᱟᱱᱟ᱾ ᱩᱱᱤ ᱡᱟᱸᱡᱨᱟ ᱪᱟᱵᱟᱭ ᱫᱚ ᱪᱮᱫ? ᱟᱞᱮ ᱢᱳᱵᱟᱭᱤᱞ ᱫᱚ ᱧᱮᱞ ᱢᱮ, ᱡᱚᱛᱚ ᱦᱚᱲ ᱴᱷᱮᱱ ᱜᱮ ᱛᱟᱦᱮᱱᱟ ᱥᱮ, ᱢᱤᱫ ᱦᱚᱲ ᱴᱷᱮᱱ ᱛᱟᱦᱮᱱᱟ? ᱢᱤᱫ ᱦᱚᱲ ᱴᱷᱮᱱ ᱫᱚ ᱵᱟᱝ ᱛᱟᱦᱮᱱ ᱠᱟᱱᱟ ᱥᱮ᱾ ᱜᱤᱫᱽᱨᱟᱹ ᱯᱤᱫᱽᱨᱟᱹ ᱡᱚᱛᱚ ᱠᱚᱜᱮ ᱵᱚᱱ ᱧᱮᱞ ᱮᱫᱟ᱾ ᱟᱨ ᱚᱲᱟᱜ ᱨᱮ ᱫᱩᱲᱩᱵ ᱫᱩᱲᱩᱵ ᱛᱮᱜᱮ ᱦᱟᱱᱟ ᱱᱚᱣᱟ ᱵᱟᱠᱷᱟᱡ ᱫᱚ ᱚᱱᱟ ᱫᱚ ᱱᱚᱣᱟ ᱴᱷᱮᱱ ᱦᱮᱡ ᱠᱚᱜᱼᱟ ᱛᱚᱵᱮ ᱥᱮ᱾ ᱛᱮᱦᱮᱧ ᱟᱯᱮ ᱜᱮ ᱥᱟᱨᱟ ᱫᱤᱱ ᱯᱮ ᱦᱤᱡᱩᱜ ᱠᱟᱱᱟ, ᱩᱱᱤ ᱪᱮᱫᱟᱜ ᱵᱟᱭ ᱦᱤᱡᱩᱜᱼᱟ ᱱᱚᱣᱟ ᱴᱷᱮᱱ? ᱩᱱᱤ ᱦᱚᱸ ᱦᱤᱡᱩᱜ ᱢᱟᱭ᱾ ᱟᱡ ᱮ ᱦᱤᱡᱩᱜᱼᱟ᱾ ᱟᱞᱮ ᱥᱟᱝ ᱜᱟᱰᱟ ᱯᱮ ᱧᱮᱞ ᱠᱟᱫᱟ, ᱚᱱᱟ ᱥᱟᱝ ᱜᱟᱰᱟ ᱨᱮᱞᱮ ᱛᱚᱯᱟᱭᱮ ᱠᱟᱱᱟ᱾ ᱪᱮᱫ ᱞᱮ ᱫᱳᱥ ᱠᱟᱫᱟ, ᱪᱮᱫ ᱞᱮ ᱪᱤᱠᱟᱹ ᱠᱟᱫᱟ, ᱚᱱᱟ ᱠᱩᱞᱤ ᱠᱟᱛᱮ ᱪᱟᱞᱟᱜ ᱢᱟᱭ, ᱵᱤᱪᱟᱹᱨ ᱠᱟᱛᱟ ᱞᱮ ᱢᱟᱭ᱾ ᱪᱮᱫ ᱞᱮᱠᱟ?